ᱤᱧᱡᱮᱠᱥᱚᱱ ᱠᱚ ᱮᱢᱟᱜ ᱢᱮᱭᱟ? 103 ᱰᱤᱜᱽᱨᱤ᱾ ᱵᱩᱠᱷᱟᱨ᱾ ᱢᱤᱫᱴᱟᱝ ᱜᱤᱫᱽᱨᱟᱹ ᱥᱮ ᱚᱱᱠᱟ ᱜᱮ, ᱢᱤᱫᱴᱟᱝ ᱜᱤᱫᱽᱨᱟᱹ ᱦᱚᱸ ᱚᱱᱠᱟ ᱜᱮ ᱛᱟᱲᱟᱢᱮᱫ ᱛᱟᱦᱮᱸ, ᱵᱟᱲᱟᱭ, ᱢᱤᱫ ᱫᱷᱟᱨᱮ ᱢᱤᱫ ᱫᱷᱟᱨᱮ᱾ ᱦᱚᱞᱟ ᱡᱟᱦᱟᱸ ᱡᱚᱱᱰᱨᱟ ᱞᱤᱧ ᱟᱹᱜᱩ ᱞᱮᱫ ᱛᱟᱦᱮᱸᱫ ᱦᱟᱴ ᱠᱷᱚᱱ, ᱛᱚ ᱚᱱᱟᱜᱤᱧ ᱨᱟᱯᱟᱜᱮᱜᱼᱟ᱾ ᱟᱨ ᱟᱯᱮ ᱪᱮᱫ ᱯᱮ ᱢᱮᱛᱟᱜᱼᱟ, ᱠᱚᱢᱮᱱᱴ ᱯᱮ᱾ ᱟᱞᱮ ᱥᱮᱱ ᱫᱚ ᱡᱚᱱᱰᱨᱟ ᱜᱮᱞᱮ ᱢᱮᱛᱟᱜᱼᱟ᱾ ᱛᱚ ᱧᱮᱞ ᱯᱮ᱾ ᱦᱚᱞᱟ ᱧᱤᱫᱟᱹ ᱡᱟᱦᱟᱸ ᱞᱮᱠᱟ ᱫᱤᱱ ᱛᱟᱦᱮᱸ ᱠᱟᱱ ᱛᱟᱦᱮᱱᱟ, ᱟᱨ ᱪᱮᱫ ᱤᱧ ᱢᱮᱛᱟ ᱯᱮᱭᱟ, ᱢᱚᱛᱞᱚᱵ ᱠᱤ ᱯᱩᱨᱟᱹ ᱡᱟᱱᱩᱣᱟᱨᱤ ᱞᱮᱠᱟᱧ ᱵᱩᱡᱷᱟᱹᱣᱮᱫ ᱛᱟᱦᱮᱱᱟ, ᱢᱚᱛᱞᱚᱵ ᱠᱤ ᱯᱩᱨᱟᱹ ᱨᱟᱵᱟᱝ ᱫᱤᱱ ᱥᱮᱴᱮᱨ ᱠᱟᱱ ᱞᱮᱠᱟ᱾ ᱱᱩᱱᱟᱹᱜ ᱡᱟᱹᱥᱛᱤ ᱨᱮᱭᱟᱲᱤᱧ ᱠᱟᱱ ᱛᱟᱦᱮᱱᱟ ᱥᱮ, ᱢᱚᱛᱞᱚᱵ ᱵᱟᱨᱭᱟ ᱠᱚᱢᱵᱚᱞ ᱛᱤᱧ ᱩᱭᱩ ᱠᱟᱱᱟ, ᱯᱞᱟᱥ ᱥᱳᱭᱮᱴᱟᱨ ᱤᱧ ᱦᱚᱨᱚᱜ ᱠᱟᱛᱮᱧ ᱡᱟᱹᱯᱤᱫ ᱞᱮᱫ ᱛᱟᱦᱮᱱᱟ᱾ ᱛᱮᱦᱮᱧ ᱫᱚ ᱴᱷᱤᱠ ᱜᱮᱭᱟ, ᱫᱤᱱ ᱵᱮᱲᱟ ᱨᱮᱫᱚ ᱴᱷᱤᱠ ᱜᱮ ᱴᱷᱤᱠ ᱜᱮᱭᱟ, ᱥᱟᱶᱛᱮ ᱨᱮ ᱰᱟᱠᱛᱟᱨ ᱚᱲᱟᱜ ᱦᱚᱸ ᱵᱟᱭ ᱪᱟᱞᱟᱣ ᱥᱟᱱᱟᱧ ᱠᱟᱱᱟ, ᱠᱷᱟᱹᱞᱤ ᱧᱤᱫᱟᱹ ᱠᱷᱟᱱ ᱛᱮᱜᱮ᱾ ᱛᱮᱦᱮᱧ ᱧᱤᱫᱟᱹ ᱡᱩᱫᱤ ᱨᱩᱣᱟᱹᱜ, ᱜᱟᱯᱟ ᱫᱚᱧ ᱪᱟᱞᱟᱣ ᱩᱛᱟᱹᱨᱚᱜᱼᱟ ᱦᱟᱸᱜ᱾ ᱟᱨ ᱛᱮᱦᱮᱧᱟᱜ ᱫᱤᱱ ᱦᱚᱸ ᱡᱟᱹᱥᱛᱤ ᱵᱷᱟᱜᱽ ᱫᱚᱲ ᱜᱮ ᱢᱮᱱᱟᱜᱼᱟ, ᱢᱚᱛᱞᱚᱵ ᱱᱤᱛᱚᱜ ᱤᱧ ᱪᱟᱞᱟᱜ ᱞᱟᱹᱜᱤᱫ ᱪᱟᱠᱩᱞᱤᱭᱟᱹ ᱦᱟᱸᱜ, ᱤᱱᱟᱹ ᱯᱚᱨᱮ ᱟᱨᱦᱚᱸ ᱧᱮᱞ ᱯᱮ ᱦᱟᱸᱜ ᱚᱠᱟ ᱥᱮᱫ ᱤᱧ ᱪᱟᱞᱟᱜ ᱞᱟᱹᱜᱤᱫ᱾ ᱪᱮᱫ ᱨᱟᱱ ᱟᱫᱚᱧ ᱟᱹᱜᱩᱭᱟ? ᱟᱫᱚ ᱰᱚᱠᱴᱚᱨ ᱫᱚ ᱵᱟᱝ ᱢᱚᱴᱟ ᱵᱩᱡᱷᱟᱹᱣᱮᱫᱼᱟ, ᱱᱚᱝᱠᱟ ᱱᱚᱝᱠᱟ ᱵᱩᱡᱷᱟᱹᱣᱮᱫᱼᱟ᱾ কি খালি রাত্রিবেলায় আমাকে জ্বর লাগছে? জ্বর হচ্ছে কি লাগছে? হচ্ছে, লাগছে, ᱡᱟᱦᱟᱸ ᱜᱮ᱾ ᱢᱚᱛᱞᱚᱵ ᱵᱟᱝᱞᱟ ᱨᱚᱲ ᱥᱮ ᱡᱚᱛᱚᱣᱟᱜ ᱜᱮ ᱢᱟᱱᱮ ᱟᱡᱤᱵ ᱫᱷᱟᱨᱟ ᱜᱮᱭᱟ᱾ ᱤᱧ ᱵᱚᱲᱚ ᱞᱟᱹᱭ ᱠᱟᱛᱷᱟ ᱫᱚ ᱵᱟ ᱵᱚᱲᱚ, ᱢᱟᱱᱮ ᱵᱟᱝᱞᱟ ᱨᱚᱲ ᱫᱚ ᱡᱚᱞᱚ ᱠᱷᱟᱵᱚ ᱟᱨ ᱵᱷᱟᱛᱚ ᱠᱷᱟᱵᱚ᱾ ᱡᱮᱢᱚᱱ ᱪᱮᱬᱮ ᱠᱚ ᱫᱩᱲᱩᱵ ᱠᱚᱜᱼᱟ, ᱩᱱᱠᱩ ᱪᱤᱞᱤ ᱠᱚ ᱞᱟᱹᱭᱟ? বসি আছে। বসি আছে। ᱦᱚᱲ ᱦᱚᱸ ᱵᱚᱥᱤ ᱟᱪᱷᱮ, ᱪᱮᱬᱮ ᱦᱚᱸ ᱵᱚᱥᱤ ᱟᱪᱷᱮ᱾ ᱰᱟᱝᱨᱤ ᱠᱚ ᱵᱩᱨᱩᱢ ᱠᱚᱨᱮ ᱦᱚᱸ ᱵᱚᱥᱤ ᱟᱪᱷᱮ᱾ ᱟᱵᱚ ᱥᱟᱱᱛᱟᱲ ᱫᱚ ᱵᱷᱮᱜᱟᱨ ᱵᱷᱮᱜᱟᱨ ᱨᱚᱲ ᱢᱮᱱᱟᱜᱼᱟ, ᱢᱚᱛᱞᱚᱵ ᱠᱤ ᱵᱩᱨᱩᱢ ᱠᱟᱱᱟ᱾ ᱡᱮᱢᱚᱱ ᱪᱮᱬᱮ ᱫᱚᱭ ᱟᱵ ᱟᱠᱟᱱᱟ, ᱭᱟ ᱯᱷᱤᱨ ᱰᱟᱝᱨᱤ ᱫᱚᱭ ᱵᱩᱨᱩᱢ ᱟᱠᱟᱱᱟ, ᱦᱚᱲ ᱫᱚᱭ ᱫᱩᱲᱩᱵ ᱟᱠᱟᱱᱟ, ᱫᱟᱜ ᱮᱢ ᱧᱩᱭᱮᱫᱼᱟ, ᱫᱟᱠᱟᱢ ᱡᱚᱢᱮᱫᱟ, ᱵᱷᱮᱜᱟᱨ ᱵᱷᱮᱜᱟᱨ᱾ ᱞᱮᱠᱤᱱ ᱚᱱᱟ ᱨᱮᱫᱚ ᱡᱚᱛᱚ ᱜᱮ ᱮᱠᱫᱚᱢ ᱵᱚᱥᱤ ᱟᱪᱷᱮ, ᱠᱷᱟᱪᱷᱮ, ᱪᱮᱫ ᱯᱮ ᱞᱟᱹᱭᱟ? ᱡᱚᱞᱚ ᱠᱷᱟᱵᱚ ᱟᱨ ᱵᱷᱟᱛᱚ ᱠᱷᱟᱵᱚ᱾ ᱦᱮᱸ, ᱡᱚᱞᱚ ᱠᱷᱟᱵᱚ, ᱵᱷᱟᱛᱚ ᱠᱷᱟᱵᱚ᱾ ᱫᱮ, ᱫᱮ, ᱡᱚᱢ ᱦᱩᱭ ᱞᱮᱱ ᱜᱮ᱾ ᱛᱮᱦᱮᱧ ᱫᱚ ᱥᱮᱛᱟᱜ ᱥᱮᱛᱟᱜ ᱡᱚᱱᱰᱨᱟ ᱞᱮ ᱡᱚᱢ ᱮᱫᱟ, ᱪᱤᱠᱟᱹᱛᱮ ᱦᱚᱞᱟ ᱜᱮ ᱦᱟᱴ ᱠᱷᱚᱱ ᱦᱟᱛᱟᱣ ᱟᱹᱜᱩ ᱞᱮᱱ ᱛᱟᱦᱮᱱᱟ᱾ ᱡᱚᱱᱰᱨᱟ ᱡᱚᱢ ᱟᱹᱰᱤ ᱜᱮ ᱥᱤᱵᱤᱞᱟ᱾ ᱧᱟᱢᱮᱱ ᱢᱮ᱾ ᱱᱤᱛᱚᱜ ᱜᱮ ᱡᱟᱥᱴ ᱪᱟᱠᱩᱞᱤᱭᱟᱹ ᱠᱷᱚᱱᱤᱧ ᱦᱮᱡ ᱮᱱᱟ ᱟᱨ ᱱᱤᱛᱚᱜ ᱫᱚ ᱨᱩᱣᱟᱹ ᱠᱟᱹᱡ ᱡᱟᱹᱥᱛᱤ ᱫᱷᱟᱨᱟ ᱜᱤᱧ ᱵᱩᱡᱷᱟᱹᱣ ᱠᱮᱜᱼᱟ᱾ ᱢᱚᱛᱞᱚᱵ ᱠᱤ ᱡᱚᱠᱷᱚᱱ ᱜᱟᱹᱰᱤᱧ ᱪᱟᱹᱞᱩᱭᱮᱫ ᱛᱟᱦᱮᱱᱟ ᱛᱚ ᱟᱹᱰᱤ ᱡᱟᱹᱥᱛᱤ ᱨᱮᱭᱟᱲ ᱜᱤᱧ ᱵᱩᱡᱷᱟᱹᱣ ᱠᱮᱜᱼᱟ᱾ ᱱᱤᱛᱚᱜ ᱫᱚ ᱵᱚᱦᱚᱜ ᱠᱚᱦᱚᱸ ᱞᱚᱞᱚ ᱜᱮᱛᱤᱧᱟ, ᱦᱚᱲᱢᱚ ᱠᱚᱦᱚᱸ ᱞᱚᱞᱚ ᱜᱮᱛᱤᱧᱟ᱾ ᱛᱚ ᱢᱚᱱᱮ ᱠᱮᱜᱼᱟ ᱠᱤ ᱵᱟᱝᱜᱮ ᱰᱟᱠᱛᱟᱨ ᱚᱲᱟᱜ ᱪᱟᱞᱟᱣ ᱫᱚᱨᱠᱟᱨ ᱱᱤᱛᱚᱜ ᱫᱚ᱾ ᱪᱚ ᱪᱚᱞᱚ ᱵᱟᱝ᱾ ᱟᱹᱰᱤ ᱵᱟᱝ ᱴᱷᱤᱠ ᱵᱩᱡᱷᱟᱹᱜ ᱠᱟᱱᱟ᱾ ᱥᱳᱭᱮᱴᱟᱨ ᱠᱚ ᱦᱚᱨᱚᱜ ᱠᱟᱛᱮᱧ ᱪᱟᱞᱟᱜᱼᱟ ᱵᱟᱠᱷᱟᱱ ᱤᱧ ᱫᱚ᱾ ᱱᱩᱭ ᱠᱟᱹᱢᱤᱧ ᱮᱢᱟ ᱫᱮᱭᱟ ᱠᱤ ᱱᱚᱣᱟ ᱰᱩᱨᱤ ᱵᱚᱞᱚ ᱠᱟᱱᱟ, ᱚᱱᱟ ᱵᱟᱨᱦᱮ ᱩᱰᱩᱠ ᱜᱚᱫ, ᱤᱱᱟᱹ ᱛᱮᱜᱮ ᱩᱫᱽᱜᱟᱹᱨ ᱦᱟᱹᱵᱤᱡ ᱪᱟᱵᱟᱭᱮᱱᱟ᱾ ᱧᱮᱞᱮ ᱠᱟᱱᱟ ᱯᱮ, ᱩᱫᱽᱜᱟᱹᱨ ᱦᱟᱹᱵᱤᱡ ᱪᱟᱵᱟᱜ ᱠᱟᱱᱟ᱾ ᱦᱟᱱᱮ ᱧᱮᱞᱮᱫᱼᱟ ᱯᱮ, ᱥᱤᱛᱩᱝ ᱨᱮᱜᱮ ᱵᱷᱟᱹᱜᱤ ᱪᱮᱦᱨᱟ ᱧᱚᱜ ᱤᱧ ᱵᱩᱡᱷᱟᱹᱣᱮᱫᱟ᱾ ᱪᱤᱠᱟᱹᱛᱮ ᱥᱤᱛᱩᱝ ᱨᱮᱫᱚ ᱩᱱᱟᱹᱜ ᱵᱟᱹᱲᱛᱤ ᱨᱟᱵᱟᱝ ᱫᱚ ᱵᱟᱹᱧ ᱵᱩᱡᱷᱟᱹᱣᱮᱫᱟ, ᱞᱮᱠᱤᱱ ᱥᱤᱢ ᱡᱤᱞ ᱪᱟᱵᱟ ᱟᱠᱟᱱᱟᱹᱧ ᱨᱮᱭᱟᱲ ᱛᱮ᱾ ᱱᱤᱛᱚᱜ ᱟᱨᱚ ᱪᱟᱞᱟᱣ ᱨᱮᱭᱟᱜ ᱛᱟᱦᱮᱸ ᱠᱟᱱᱟ ᱢᱚᱦᱞᱤ, ᱪᱤᱠᱟᱹᱛᱮ ᱵᱟᱵᱟᱭ ᱦᱤᱡᱩᱜ ᱠᱟᱱ ᱛᱟᱦᱮᱱᱟ, ᱛᱚ ᱩᱱᱤ ᱦᱚᱸ ᱵᱟᱹᱧ ᱟᱹᱜᱩ ᱫᱟᱲᱮᱭᱟᱭ ᱠᱟᱱᱟ᱾ ᱩᱱᱤ ᱟᱹᱜᱩ ᱞᱟᱹᱜᱤᱫ ᱛᱮ ᱮᱴᱟᱜ ᱦᱚᱲ ᱠᱚ ᱪᱟᱞᱟᱜ ᱠᱟᱱᱟ᱾ ᱰᱚᱠᱴᱚᱨ ᱚᱲᱟᱜ ᱫᱚ ᱠᱟᱹᱡ ᱵᱮᱥᱤ ᱜᱮ ᱮᱢᱟᱨᱡᱮᱱᱥᱤ ᱮᱱᱟ᱾ ᱞᱟᱦᱟ ᱫᱚ ᱵᱟᱹᱧ ᱢᱚᱱᱮᱭᱮᱫ ᱛᱟᱦᱮᱱᱟ, ᱚᱱᱠᱟ ᱥᱤᱨᱤᱭᱟᱥ ᱫᱷᱟᱨᱟ ᱵᱟᱹᱧ ᱢᱚᱱᱮᱭᱮᱫ ᱛᱟᱦᱮᱱᱟ᱾ ᱤᱧ ᱢᱚᱱᱮᱭᱮᱫ ᱛᱟᱦᱮᱱᱟ ᱠᱤ ᱧᱤᱫᱟᱹ ᱜᱮ ᱦᱤᱡᱩᱜ ᱠᱟᱱᱟ, ᱯᱷᱤᱨ ᱵᱮᱥᱚᱜᱼᱟ, ᱯᱷᱤᱨ ᱤᱱᱟᱹ ᱯᱚᱨᱮ ᱫᱚ ᱦᱟᱸᱜ ᱵᱮᱥ ᱩᱛᱟᱹᱨᱚᱜ ᱜᱮᱭᱟ᱾ ᱞᱮᱠᱤᱱ ᱵᱟᱝ ᱵᱮᱥ ᱞᱮᱱᱟ, ᱛᱟᱣ ᱦᱚᱸ ᱡᱟᱹᱥᱛᱤᱭᱮᱱᱟ᱾ ᱱᱤᱛᱚᱜ ᱱᱟᱭ ᱨᱟᱲᱟᱣ ᱮᱫ ᱠᱟᱱᱟ, 5 ᱢᱤᱱᱤᱴ ᱠᱷᱚᱱ ᱦᱚᱸ ᱵᱮᱥᱤ ᱥᱚᱢᱚᱭ ᱦᱟᱛᱟᱣ ᱠᱮᱜᱼᱟ᱾ ᱟᱫᱚ ᱢᱮᱫᱦᱟ ᱠᱚ ᱡᱚᱫ ᱠᱟᱛᱮ ᱦᱮᱡ ᱮᱱᱟᱭ᱾ ᱟᱫᱚ ᱩᱫᱽᱜᱟᱹᱨ ᱪᱟᱵᱟ ᱞᱮᱱ᱾ ᱩᱱᱟᱹᱜ ᱡᱟᱹᱥᱛᱤ ᱦᱟᱞᱚᱛ ᱠᱷᱟᱨᱟᱯ ᱠᱟᱱᱟ, ᱟᱨ ᱟᱞᱚ ᱯᱮ ᱢᱮᱛᱟᱹᱧᱟ᱾ ᱱᱚᱛᱮ ᱨᱮ ᱥᱩᱱᱩᱢ ᱡᱚᱨᱚᱜ ᱠᱟᱱᱟ, ᱱᱚᱛᱮ ᱨᱮ ᱦᱚᱲᱢᱚ ᱞᱚᱞᱚᱜ ᱠᱟᱱᱟ᱾ ᱚᱠᱟ ᱠᱮ ᱩᱨᱢᱚᱞ? ᱦᱮᱞᱢᱮᱴ ᱤᱧ ᱦᱚᱨᱚᱜ ᱠᱟᱱᱟ ᱛᱟᱠᱤ ᱵᱮᱥᱤ ᱫᱷᱟᱨᱟ ᱦᱚᱭ ᱵᱟᱝ ᱵᱟᱡᱟᱣ ᱤᱧ ᱢᱟ᱾ ᱪᱚᱞᱚ, ᱪᱚᱞᱚ, ᱪᱚᱞᱚ᱾ ᱟᱭ ᱜᱚ, ᱟᱭ ᱜᱚ, ᱟᱭ ᱜᱚ᱾ ᱪᱚᱞᱚ, ᱪᱚᱞᱚ, ᱪᱚᱞᱚ᱾ ᱱᱟᱢᱵᱟᱨ ᱞᱟᱹᱭ ᱢᱮ ᱦᱟᱸᱜ, ᱞᱚᱜᱚᱱ᱾ ᱚᱱᱟ ᱠᱚ? 500 ᱜᱟᱱ᱾ ᱟᱨ ᱥᱤᱞᱟᱭᱤᱱ ᱫᱚ, ᱤᱱᱡᱮᱠᱥᱚᱱ ᱫᱚ ᱪᱤᱠᱟᱹᱢ ᱦᱟᱛᱟᱣᱟ ᱨᱮᱸᱜᱮᱡ ᱞᱟᱡ ᱨᱮᱫᱚ ᱦᱟᱸᱜ? ᱟᱫᱚ ᱡᱚᱢ ᱦᱩᱭᱩᱜᱼᱟ ᱦᱟᱸᱜ᱾ ᱡᱟᱦᱟᱱᱟᱜ ᱜᱮ ᱦᱟᱛᱟᱣ ᱢᱮᱥᱮ, ᱠᱮᱠ ᱛᱟᱱᱤᱡ ᱱᱚᱣᱟᱴᱟᱜ ᱫᱚᱠᱟᱱ ᱨᱮ, ᱚᱸᱰᱮ ᱠᱷᱚᱱ᱾ ᱦᱟᱞᱠᱟ ᱯᱷᱟᱞᱠᱟ᱾ ᱦᱚᱨ ᱧᱮᱞ ᱢᱮ᱾ ᱱᱩᱭ ᱫᱚ ᱟᱹᱠᱷᱨᱤᱧᱮ ᱪᱟᱞᱟᱣ ᱮᱱᱟ ᱥᱮ ᱦᱟᱛᱟᱣᱮ ᱪᱟᱞᱟᱣ ᱮᱱᱟ? ᱱᱤᱛᱚᱜ ᱫᱷᱟᱹᱨᱤᱡ ᱫᱚᱠᱟᱱ ᱨᱮᱜᱮ ᱵᱟᱭ ᱧᱟᱢᱚᱜ ᱠᱟᱱᱟ᱾ ᱡᱟᱦᱟᱸ ᱫᱚᱠᱟᱱᱮ ᱵᱚᱞᱚᱭᱮᱱᱟ, ᱚᱱᱟ ᱫᱚᱠᱟᱱ ᱨᱮᱜᱮ ᱵᱟᱹᱧ ᱧᱮᱞ ᱧᱟᱢᱮ ᱠᱟᱱᱟ᱾ ᱟᱫᱚ ᱱᱤᱭᱟᱹ ᱜᱮᱢ ᱧᱟᱢ ᱞᱮᱭᱟ ᱟᱫᱚ? ᱵᱤᱥᱠᱤᱴ ᱜᱮ, ᱠᱮᱠ ᱵᱟᱹᱱᱩᱜᱼᱟ, ᱪᱮᱫ ᱫᱚ ᱩᱱᱟᱹᱜ ᱥᱮᱬᱟ ᱫᱚᱠᱟᱱᱮ ᱫᱚᱦᱚ ᱠᱟᱜ, ᱠᱮᱠ ᱦᱚᱸ ᱵᱟᱹᱱᱩᱜ ᱛᱟᱭᱟ᱾ ᱴᱷᱤᱠᱟᱹᱭ ᱜᱮᱭᱟ ᱯᱮ ᱥᱮ, ᱤᱱᱡᱮᱠᱥᱚᱱ ᱦᱟᱛᱟᱣ ᱦᱩᱭᱩᱜᱼᱟ ᱱᱤᱛᱚᱜ ᱫᱚ᱾ ᱵᱟᱯᱨᱮ, ᱵᱟᱯᱨᱮ, ᱟᱹᱰᱤ ᱠᱚᱥᱴᱚ᱾ ᱤᱱᱡᱮᱠᱥᱚᱱ ᱠᱚ ᱮᱢᱟᱜ ᱢᱮᱭᱟ? 103 ᱰᱤᱜᱽᱨᱤ᱾ ᱵᱩᱠᱷᱟᱨ᱾ ᱢᱤᱫᱴᱟᱝ ᱜᱤᱫᱽᱨᱟᱹ ᱥᱮ ᱚᱱᱠᱟ ᱜᱮ, ᱢᱤᱫᱴᱟᱝ ᱜᱤᱫᱽᱨᱟᱹ ᱦᱚᱸ ᱚᱱᱠᱟ ᱜᱮ ᱛᱟᱲᱟᱢᱮᱫ ᱛᱟᱦᱮᱸ, ᱢᱤᱫ ᱫᱷᱟᱨᱮ, ᱢᱤᱫ ᱫᱷᱟᱨᱮ᱾ ᱤᱱᱡᱮᱠᱥᱚᱱ ᱠᱚ ᱮᱢᱟ᱾ ᱚᱸᱰᱮ ᱜᱤᱫᱽᱨᱟᱹ ᱠᱟᱦᱱᱤᱧ ᱢᱮᱛᱟ ᱯᱮ ᱠᱟᱱᱟ, ᱢᱟᱱᱮ ᱠᱟᱦᱱᱤᱧ ᱢᱮᱛᱟ ᱯᱮ ᱠᱟᱱᱟ, ᱢᱚᱛᱞᱚᱵ ᱠᱤ ᱩᱱ ᱡᱚᱠᱷᱚᱱ ᱜᱤᱫᱽᱨᱟᱹ ᱱᱚᱰᱮ ᱠᱚ ᱟᱹᱜᱩᱧ ᱛᱟᱦᱮᱱᱟ, ᱦᱟᱢᱮᱥᱟ ᱜᱮ ᱱᱚᱰᱮ ᱜᱮ ᱦᱤᱡᱩᱜ ᱠᱟᱱᱟ, ᱪᱤᱠᱟᱹᱛᱮ ᱱᱚᱰᱮᱱᱟᱜ ᱨᱟᱱ ᱜᱮ ᱤᱧᱟᱹᱜ ᱫᱚ ᱥᱩᱴᱟ ᱵᱮᱥᱤ᱾ ᱛᱚ ᱢᱤᱫ ᱫᱷᱟᱣ ᱡᱚᱠᱷᱚᱱ ᱡᱤᱢᱱᱤ ᱠᱚ ᱥᱩᱭ ᱠᱚ ᱞᱮᱭᱟ, ᱦᱟᱱᱛᱮ ᱫᱩᱲᱩᱵ ᱛᱟᱦᱮᱱᱟ᱾ ᱚᱱᱛᱮ? ᱦᱮᱸ᱾ ᱦᱟᱨ ᱮᱠ ᱵᱟᱨ ᱡᱟᱦᱟᱸ ᱛᱤᱱ ᱜᱮ ᱥᱩᱭ ᱦᱟᱱᱛᱮ᱾ ᱴᱷᱤᱠ ᱜᱮᱭᱟ, ᱛᱚ ᱯᱷᱤᱨ ᱠᱟᱹᱡ ᱦᱟᱞᱠᱟ ᱯᱷᱟᱞᱠᱟ ᱞᱟᱝ ᱡᱚᱢᱟ, ᱤᱱᱟᱹ ᱯᱚᱨᱮ ᱞᱟᱝ ᱪᱟᱞᱟᱣ ᱩᱛᱟᱹᱨᱟ᱾ ᱨᱮᱸᱜᱮᱡ᱾ ᱨᱩᱣᱟᱹ ᱟᱹᱰᱤ ᱡᱟᱹᱥᱛᱤ ᱜᱮᱭᱟ, ᱞᱟᱹᱭᱟ ᱠᱤ ᱵᱚᱦᱚᱜ ᱞᱚᱞᱚ ᱫᱟᱜ ᱛᱮ ᱵᱚᱦᱚᱜ ᱤᱭᱟᱹ ᱠᱟᱱᱟ᱾ ᱟᱨ ᱮᱠ ᱛᱚ ᱩᱵ ᱧᱩᱨᱩᱜ ᱠᱟᱱ ᱛᱟᱢᱟ, ᱞᱚᱞᱚ ᱫᱟᱜ ᱛᱮ ᱟᱨᱦᱚᱸ ᱧᱩᱨᱩᱜ ᱛᱟᱢᱟ᱾ ᱥᱟᱢᱟᱝ ᱢᱮ, ᱥᱟᱢᱟᱝ ᱢᱮ᱾ ᱛᱚᱣᱟ ᱥᱟᱞᱟᱜ ᱞᱟᱹᱭᱮᱫ ᱛᱟᱦᱮᱱ ᱫᱚ, ᱛᱚᱣᱟ ᱢᱟ ᱵᱟᱹᱧ ᱧᱩ ᱫᱟᱲᱮᱭᱟᱜᱼᱟ᱾ ᱜᱚᱨᱚᱢ᱾ ᱦᱮᱞᱢᱮᱴ ᱦᱚᱨᱚᱜᱟᱢ? ᱦᱮᱞᱢᱮᱴ ᱫᱚ ᱱᱤᱛᱚᱜ ᱫᱚ ᱵᱟᱹᱭ ᱵᱟᱹᱭ ᱛᱮ ᱴᱷᱤᱠ ᱤᱫᱤᱜ ᱠᱟᱱᱟ᱾ ᱯᱷᱳᱱ ᱫᱚ ᱥᱟᱵ ᱠᱟᱜ᱾ ᱞᱟᱹᱭ ᱫᱟ ᱦᱚᱨᱚᱜ ᱠᱤᱫᱟᱹᱧ᱾ ᱚᱱᱛᱮ ᱨᱮᱦᱚᱸ ᱫᱚᱠᱟᱱ ᱛᱟᱦᱮᱸ, ᱚᱱᱛᱮ ᱨᱮᱦᱚᱸ ᱪᱟᱵᱟ ᱟᱠᱟᱱᱟ᱾ ᱪᱚ ᱦᱟᱱᱛᱮ, ᱦᱟᱱᱛᱮ, ᱪᱚ ᱦᱟᱱᱛᱮ᱾ ᱚᱱᱟ ᱠᱚᱨᱮ ᱡᱩᱫᱤ ᱢᱮᱱᱟᱜ ᱠᱷᱟᱱ ᱫᱚ ᱴᱷᱤᱠ ᱜᱮᱭᱟ, ᱭᱟ ᱯᱷᱤᱨ ᱚᱲᱟᱜ ᱩᱛᱟᱹᱨ ᱟᱫᱚ᱾ ᱚᱱᱟ ᱞᱟᱛᱟᱨ ᱨᱮᱱᱟᱜ ᱤᱭᱟᱹ ᱠᱮᱠ ᱦᱟᱛᱟᱣ᱾ ᱛᱤᱱᱟᱹᱜ ᱞᱟᱝ ᱦᱟᱛᱟᱣᱟ ᱫᱟ? ᱛᱤᱱᱟᱹᱜ ᱞᱟᱝ ᱦᱟᱛᱟᱣᱟ? ᱯᱮᱭᱟ᱾ ᱛᱤᱱᱴᱟ ᱛᱮᱫᱚ? ᱳᱭ ᱱᱟᱥᱛᱟ ᱜᱮ ᱫᱚ᱾ এটা কত করে? এটা দুটা দিয়ে দাও। ᱛᱚ ᱨᱮᱸᱜᱮᱡ ᱢᱮ ᱠᱷᱟᱱ ᱫᱚ ᱡᱚᱢ ᱢᱮ, ᱤᱧ ᱫᱚ ᱵᱟᱹᱧ ᱢᱟᱱᱟᱭ ᱢᱮ ᱫᱚ᱾ ᱚᱱᱟᱴᱟᱜ ᱦᱳᱴᱮᱞ ᱨᱮ ᱦᱟᱛᱟᱣ ᱢᱮ ᱫᱚ ᱡᱟᱦᱟᱱᱟᱜ ᱜᱮ᱾ ᱠᱷᱟᱹᱞᱤ ᱡᱚᱱᱰᱨᱟ ᱜᱮ ᱡᱮᱧ ᱡᱚᱢ ᱟᱠᱟᱫ, ᱪᱮᱫ ᱫᱚ ᱵᱟᱝ᱾ ᱱᱤᱛᱚᱜ 1 ᱛᱤᱱᱟᱹᱜ ᱵᱟᱡᱟᱜ ᱠᱟᱱᱟ? 1, ᱯᱩᱨᱟᱹᱯᱩᱨᱤ 1᱾ ᱪᱚ, ᱪᱚ, ᱪᱚ᱾ ᱟᱫᱚ ᱤᱧ ᱦᱚᱸᱛᱚ ᱵᱟᱹᱧ ᱡᱚᱢ ᱟᱠᱟᱫ ᱥᱮ᱾ ᱪᱚᱞᱚ, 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 ᱡᱚᱢ ᱢᱮ᱾ ᱦᱳᱭ, ᱪᱚ᱾ ᱪᱚᱞᱚ᱾ ᱜᱷᱩᱜᱽᱱᱤ ᱫᱤᱫᱟ᱾ ᱪᱚ, ᱞᱚᱜᱚᱱ, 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 ᱦᱟᱵᱨᱩᱠ ᱢᱮᱥᱮ᱾ ᱵᱟᱯᱨᱮ᱾ ᱪᱮᱫ ᱮᱢ ᱯᱟᱸᱡᱟᱭᱮᱫᱟ ᱵᱩᱲᱦᱤ? ᱡᱚᱢᱟᱜ᱾ ᱱᱚᱰᱮ ᱞᱚᱞᱚ ᱫᱟᱜ ᱛᱮᱜᱮ ᱤᱭᱟᱹ ᱜᱚᱫ ᱠᱟᱜ ᱢᱮ᱾ ᱦᱮᱸ, ᱛᱤ ᱱᱚᱛᱮ ᱛᱟᱢ᱾ ᱞᱚᱞᱚ ᱫᱟᱜ ᱛᱮ, ᱚᱠᱟᱴᱟᱜ ᱛᱤ? ᱦᱟᱱᱟᱴᱟᱜ ᱱᱚᱛᱮ ᱛᱟᱢ, ᱫᱟᱜ ᱤᱧ ᱤᱭᱟᱹᱣᱟ, ᱛᱤᱱᱟᱹᱜ ᱞᱚᱞᱚ᱾ ᱮᱭᱥᱮ ᱠᱟᱨᱚ᱾ ᱴᱷᱤᱠ ᱜᱮᱭᱟ᱾ ᱴᱷᱤᱠ ᱜᱮᱭᱟ᱾ ᱥᱤᱧ ᱟᱠᱟᱫ ᱠᱚ ᱥᱮ ᱪᱮᱫ? ᱞᱮᱴ ᱜᱚᱫ ᱱᱟᱹᱧ ᱛᱟᱦᱞᱮ, ᱞᱮᱴ ᱜᱚᱫ ᱱᱟᱹᱧ᱾ ᱱᱤᱛᱚᱜ ᱫᱚ ᱵᱮᱥ ᱫᱷᱟᱨᱟ ᱜᱤᱧ ᱵᱩᱡᱷᱟᱹᱣ ᱮᱫᱟ᱾ ᱱᱤᱛᱚᱜ ᱴᱟᱭᱤᱢ ᱦᱩᱭᱩᱜ ᱠᱟᱱᱟ 4:30, ᱛᱚ ᱞᱟᱜᱽᱵᱷᱟᱜᱽ ᱵᱮᱥ ᱜᱤᱧ ᱵᱩᱡᱷᱟᱹᱣ ᱮᱫᱟ ᱱᱤᱛᱚᱜ ᱫᱚ᱾ ᱢᱚᱛᱞᱚᱵ ᱠᱤ ᱩᱵ ᱠᱚ ᱟᱹᱨᱩᱵ ᱯᱟᱨᱪᱷᱟ ᱵᱟᱲᱟ ᱠᱟᱛᱮᱫ ᱫᱚ ᱱᱤᱛᱚᱜ ᱫᱚ ᱯᱩᱨᱟᱹ ᱳᱠᱮ ᱫᱷᱟᱨᱟ ᱜᱮ᱾ ᱟᱨ ᱜᱟᱯᱟ ᱫᱩᱫᱷᱤᱭᱟᱹ ᱥᱩᱨ ᱨᱮ ᱠᱷᱮᱞ ᱢᱮᱱᱟᱜᱼᱟ, ᱵᱚᱞ ᱠᱷᱮᱞ᱾ ᱢᱟᱱᱮ ᱟᱯᱮ ᱯᱮ ᱧᱮᱞᱟ ᱛᱮᱦᱮᱧ ᱦᱟᱸᱜ, ᱛᱚ ᱛᱮᱦᱮᱧ ᱦᱚᱸ ᱢᱮᱱᱟᱜ ᱜᱮᱭᱟ ᱟᱨ ᱚᱱᱟ ᱯᱚᱨᱮ ᱫᱤᱱ ᱦᱚᱸ ᱢᱮᱱᱟᱜ ᱜᱮᱭᱟ᱾ ᱛᱚ ᱡᱩᱫᱤ ᱴᱤᱠᱤᱴ ᱠᱚ ᱧᱟᱢᱚᱜ ᱠᱷᱟᱱ ᱫᱚ ᱯᱞᱤᱡᱽ ᱠᱚᱱᱴᱮᱠᱴ ᱛᱟᱵᱚᱱ ᱯᱮ ᱥᱮ, ᱢᱚᱛᱞᱚᱵ ᱤᱧ ᱥᱟᱶᱛᱮ, ᱤᱧ ᱟᱹᱰᱤ ᱡᱳᱨ ᱧᱮᱞ ᱥᱟᱱᱟ ᱠᱟᱹᱫᱤᱧᱟ ᱚᱸᱰᱮ ᱵᱚᱞ ᱠᱷᱮᱞ᱾ ᱛᱚ ᱤᱧ ᱦᱟᱛᱟᱣᱟᱹᱧ ᱵᱟᱨᱭᱟ ᱯᱮᱭᱟ ᱴᱤᱠᱤᱴ ᱚᱸᱰᱮ ᱞᱟᱹᱜᱤᱫ ᱛᱮ᱾ ᱛᱚ ᱡᱟᱦᱟᱸ ᱠᱚ ᱡᱩᱫᱤ ᱯᱮ ᱠᱚᱱᱴᱮᱠᱴ ᱫᱟᱲᱮᱭᱟᱜ ᱠᱟᱱ ᱠᱷᱟᱱ, ᱪᱤᱠᱟᱹ ᱥᱩᱨ ᱫᱚ ᱥᱩᱨ ᱨᱮᱭᱟᱜ ᱠᱟᱱ ᱜᱮᱭᱟ, ᱞᱮᱠᱤᱱ ᱚᱸᱰᱮᱱ ᱠᱚ ᱡᱩᱫᱤ ᱢᱤᱫ ᱵᱟᱨ ᱵᱷᱤᱭᱩᱣᱟᱨ ᱯᱮ ᱛᱟᱦᱮᱱ ᱠᱷᱟᱱ ᱫᱚ ᱵᱷᱟᱹᱜᱤᱧ ᱵᱩᱡᱷᱟᱹᱣᱟ ᱤᱧ ᱦᱚᱸ, ᱠᱤ ᱱᱚᱨᱢᱟᱞᱤ ᱟᱥᱟᱱ ᱫᱷᱟᱨᱟᱛᱮ ᱴᱤᱠᱤᱴ ᱧᱟᱢᱚᱜᱼᱟ ᱢᱮᱱᱛᱮ᱾ ᱛᱮᱦᱮᱧ ᱚᱸᱰᱮ ᱯᱷᱳᱴᱳᱧ ᱧᱮᱞᱮᱫ ᱛᱟᱦᱮᱱᱟ, ᱟᱹᱰᱤ ᱜᱮ, ᱟᱹᱰᱤ ᱢᱟᱱᱮ ᱟᱹᱰᱤ ᱪᱮᱦᱨᱟ ᱠᱚ ᱵᱮᱱᱟᱣ ᱟᱠᱟᱫᱟ᱾ ᱛᱚ ᱪᱟᱞᱟᱣ ᱢᱟ ᱵᱟᱝ ᱪᱟᱞᱟᱣ ᱦᱩᱭ ᱠᱟᱱᱟ᱾ ᱛᱮᱦᱮᱧ ᱫᱚ ᱢᱤᱫᱴᱟᱝ ᱥᱤᱢ ᱞᱮ ᱢᱟᱨᱰᱟᱨ ᱟᱠᱟᱫᱮᱭᱟ, ᱢᱚᱛᱞᱚᱵ ᱤᱧ ᱵᱟᱵᱟ ᱦᱮᱡ ᱠᱟᱱᱟ, ᱛᱚ ᱚᱱᱟ ᱨᱮᱭᱟᱜ ᱵᱷᱤᱰᱤᱭᱳ ᱫᱚ ᱥᱤᱢᱟᱜ ᱪᱮᱱᱮᱞ ᱨᱮ ᱦᱤᱡᱩᱜᱼᱟ ᱦᱟᱸᱜ᱾ ᱩᱱᱤᱭᱟᱜ ᱪᱮᱱᱮᱞ ᱦᱚᱸ ᱧᱮᱞ ᱛᱟᱵᱚᱱ ᱯᱮ, ᱩᱱᱤᱭᱟᱜ ᱪᱮᱱᱮᱞ ᱦᱚᱸ ᱧᱮᱞ ᱛᱟᱵᱚᱱ ᱯᱮ᱾ ᱪᱤᱠᱟᱹᱛᱮ ᱱᱤᱛᱚᱜ ᱡᱟᱦᱟᱸ ᱨᱮᱥᱤᱯᱤ ᱵᱷᱤᱰᱤᱭᱳ ᱵᱮᱱᱟᱜᱼᱟ ᱥᱮ ᱦᱟᱸᱜ, ᱛᱚ ᱩᱱᱤᱭᱟᱜ ᱨᱮᱥᱤᱯᱤ ᱵᱷᱤᱰᱤᱭᱳ ᱡᱟᱦᱟᱸ ᱵᱮᱱᱟᱜᱼᱟ ᱥᱮ, ᱛᱚ ᱩᱱᱤᱭᱟᱜ ᱪᱮᱱᱮᱞ ᱨᱮᱜᱮ ᱦᱟᱸᱜ, ᱢᱚᱛᱞᱚᱵ ᱩᱱᱤᱭᱟᱜ ᱪᱮᱱᱮᱞ ᱨᱮᱫᱚ ᱱᱟᱣᱟ ᱱᱟᱣᱟ ᱡᱤᱱᱤᱥ ᱨᱮᱥᱤᱯᱤ ᱭᱟ ᱯᱷᱤᱨ ᱮᱠᱥᱯᱮᱨᱤᱢᱮᱱᱴ ᱞᱮᱠᱟᱱᱟᱜ ᱪᱮᱱᱮᱞ ᱠᱟᱱ ᱛᱟᱭᱟ ᱦᱟᱸᱜ᱾ ᱢᱚᱛᱞᱚᱵ ᱠᱤ ᱡᱟᱦᱟᱸ ᱠᱚ ᱟᱵᱚ ᱱᱚᱨᱢᱟᱞᱤ ᱵᱟᱵᱚᱱ ᱩᱛᱩᱭᱟ, ᱥᱤᱢ ᱫᱚᱵᱚᱱ ᱩᱛᱩᱭ ᱜᱮᱭᱟ, ᱮᱱᱛᱮ ᱨᱮᱦᱚᱸ ᱱᱚᱣᱟ ᱫᱚ ᱵᱮᱱᱟᱜ ᱠᱟᱱᱟ, ᱞᱮᱠᱤᱱ ᱡᱮᱢᱚᱱ ᱠᱤ ᱱᱟᱣᱟ ᱱᱟᱣᱟ ᱩᱛᱩ ᱠᱚ, ᱛᱚ ᱟᱡᱟᱜ ᱪᱮᱱᱮᱞ ᱨᱮᱜᱮ ᱦᱤᱡᱩᱜᱼᱟ᱾ ᱴᱷᱤᱠ ᱜᱮᱭᱟ, ᱛᱚ ᱯᱷᱤᱨ ᱵᱮᱥ ᱜᱮ, ᱱᱤᱛᱚᱜ ᱫᱚ ᱵᱮᱥ ᱠᱟᱹᱱᱟᱹᱧ᱾ ᱧᱤᱫᱟᱹ ᱨᱮᱭᱟᱜ ᱜᱮ ᱪᱤᱠᱟᱹᱜ ᱠᱟᱹᱱᱟᱹᱧ ᱦᱟᱸᱜ, ᱚᱱᱟ ᱫᱚ ᱦᱤᱡᱩᱜ ᱠᱟᱱ ᱵᱷᱤᱰᱤᱭᱳ ᱨᱮᱯᱮ ᱴᱷᱤᱠᱟᱹᱭᱟ ᱦᱟᱸᱜ᱾ ᱴᱷᱤᱠ ᱜᱮᱭᱟ, ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮᱭᱟ᱾ ᱵᱟᱭ ᱵᱟᱭ᱾